ᱵᱷᱳᱴ ᱛᱮᱜᱮ ᱱᱮᱛᱟ ᱫᱚᱢ ᱞᱟᱸᱜᱟ ᱫᱟᱲᱮᱣᱟᱭᱟ᱾ ᱠᱷᱟᱡ ᱫᱚ ᱰᱤ ᱡᱚᱦᱟᱨ ᱵᱟᱲᱟ ᱢᱟ ᱫᱚᱥᱟᱨ ᱫᱤᱱ ᱧᱮᱞ ᱵᱟᱭ ᱧᱮᱞ ᱴᱷᱤᱠ ᱜᱮᱭᱟ, ᱩᱱᱟᱹᱜ ᱵᱤᱫᱷᱩᱣᱟᱹ ᱠᱟᱱᱟ ᱠᱚ᱾ ᱟᱨ ᱦᱮᱢᱚᱱᱛ ᱥᱚᱨᱠᱟᱨᱟᱜ ᱪᱮᱫ ᱵᱚᱱ ᱜᱟᱞᱢᱟᱨᱟᱣᱟ? ᱦᱮᱢᱚᱱᱛ ᱥᱚᱨᱠᱟᱨᱟᱜ ᱫᱚ 5 ᱥᱟᱞ ᱯᱩᱨᱟᱹᱣ ᱛᱮ ᱮᱡ ᱮ ᱪᱟᱵᱟ ᱠᱮᱫ ᱛᱟᱞᱮᱭᱟ᱾ ᱱᱤᱛ ᱛᱤᱱᱟᱹᱜ ᱞᱮ ᱦᱮᱡ ᱠᱟᱱᱟ ᱱᱚᱰᱮ, ᱥᱟᱱᱟᱢ ᱞᱮ ᱠᱚᱞᱮᱡᱽ ᱠᱚᱲᱟ ᱠᱟᱱᱟ, ᱯᱟᱲᱦᱟᱣ ᱫᱚᱞᱮ ᱪᱟᱵᱟ ᱪᱟᱵᱟ ᱠᱮᱫᱟ ᱞᱮ᱾ ᱵᱟᱹᱱᱩᱜᱼᱟ ᱢᱤᱫᱴᱟᱝ ᱠᱞᱟᱥ ᱦᱚᱸ ᱚᱱᱠᱟᱱᱟᱜ ᱵᱟᱞᱮ ᱥᱟᱨᱮᱡ ᱟᱠᱟᱫ ᱠᱚᱞᱮᱡᱽ ᱨᱮ ᱢᱮᱱᱟᱜ ᱟᱠᱟᱫ ᱢᱮᱱᱛᱮ᱾ ᱪᱟᱵᱟ ᱠᱮᱫᱟᱞᱮ᱾ ᱵᱚᱦᱚᱜ ᱠᱚ ᱯᱟᱨ ᱯᱟᱺᱰᱤ ᱪᱟᱵᱟᱭᱮᱱ ᱛᱟᱞᱮ, ᱵᱟᱹᱦᱩ ᱵᱟᱞᱮ ᱧᱟᱢ ᱫᱟᱲᱮᱭᱟᱠᱚ ᱠᱟᱱᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱝᱠᱟᱱ ᱵᱷᱤᱰᱤᱭᱳ ᱠᱟᱱ ᱛᱟᱵᱚᱱᱟ, ᱱᱚᱝᱠᱟᱱ ᱟᱯᱰᱮᱴ ᱠᱟᱱ ᱛᱟᱵᱚᱱᱟ, ᱡᱟᱦᱟᱸᱭ ᱦᱚᱲ ᱟᱯᱮ ᱵᱷᱩᱥᱜᱩᱰᱩ ᱯᱮ ᱢᱮᱛᱟᱭᱟ ᱡᱮ ᱵᱚᱞᱮ ᱵᱷᱩᱥᱜᱩᱰᱩ ᱫᱚ ᱮᱭᱥᱮ ᱦᱤ ᱦᱟᱣᱟ ᱢᱮ ᱵᱟᱛ ᱠᱟᱨᱛᱟ ᱦᱮ, ᱴᱷᱤᱠ ᱜᱮᱭᱟ᱾ ᱟᱯᱮ ᱡᱟᱦᱟᱸᱭ ᱦᱚᱲ, ᱵᱚᱞᱮ ᱡᱚᱛᱚ ᱦᱚᱲ ᱫᱚ ᱵᱟᱝᱟ ᱱᱟᱦᱟᱜ, ᱟᱯᱮ ᱡᱟᱦᱟᱸᱭ ᱦᱚᱲ ᱡᱮ ᱱᱚᱝᱠᱟ ᱯᱮ ᱢᱮᱱᱟ ᱵᱷᱩᱥᱜᱩᱰᱩ ᱫᱚ ᱟᱹᱣᱲᱤᱭᱟᱜ ᱮ ᱵᱟᱠᱣᱟᱥ ᱵᱟᱲᱟᱭᱟ, ᱟᱹᱣᱲᱤᱭᱟᱜ ᱮ ᱵᱷᱟᱥᱚᱱ ᱵᱟᱲᱟᱭᱟ, ᱟᱹᱣᱲᱤᱭᱟᱜ ᱮ ᱠᱟᱛᱷᱟᱭᱟ, ᱱᱩᱠᱩ ᱠᱚ ᱦᱚᱲᱤᱧ ᱢᱮᱛᱟ ᱠᱚ ᱠᱟᱱᱟ᱾ ᱤᱧ ᱢᱮᱱᱫᱟ ᱱᱚᱣᱟ ᱜᱮ ᱡᱮ ᱵᱚᱞᱮ ᱱᱚᱣᱟ ᱡᱟᱦᱟᱸ ᱠᱞᱤᱯ ᱤᱧ ᱩᱫᱩᱜ ᱟᱵᱚᱱᱟ ᱥᱮ ᱱᱚᱣᱟ ᱡᱟᱦᱟᱸ ᱟᱯᱰᱮᱴ ᱤᱧ ᱩᱫᱩᱜ ᱟᱵᱚᱱᱟ, ᱱᱚᱣᱟ ᱧᱮᱞ ᱠᱟᱛᱮ ᱟᱯᱮᱭᱟᱜ ᱡᱟᱦᱟᱸᱴᱟᱜ ᱢᱚᱱ ᱨᱮᱱᱟᱜ ᱜᱟᱹᱞᱛᱤ ᱢᱮᱱᱟᱜᱼᱟ, ᱢᱚᱱ ᱨᱮᱱᱟᱜ ᱜᱟᱞᱟᱛ ᱯᱷᱮᱢᱤ ᱢᱮᱱᱟᱜᱼᱟ, ᱱᱚᱣᱟ ᱵᱷᱤᱰᱤᱭᱳ ᱠᱞᱤᱯ ᱧᱮᱞ ᱠᱟᱛᱮ ᱯᱮ ᱵᱩᱡᱷᱟᱹᱣ ᱫᱟᱲᱮᱭᱟᱜᱼᱟ ᱛᱤᱱᱟᱹᱜ ᱜᱟᱱ ᱥᱟᱹᱨᱤᱧ ᱜᱟᱞᱢᱟᱨᱟᱜᱼᱟ ᱟᱨ ᱛᱤᱱᱟᱹᱜ ᱜᱟᱱ ᱱᱟᱥᱮᱧ ᱜᱟᱞᱢᱟᱨᱟᱜᱼᱟ, ᱦᱮᱸ ᱥᱮ ᱵᱟᱝ? ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫ ᱜᱮᱭᱟ ᱯᱟᱥᱮᱡ, ᱤᱱᱟᱹ ᱨᱮᱜᱮ ᱯᱮ ᱵᱩᱡᱷᱟᱹᱣ ᱠᱮᱫᱟ ᱪᱮᱫ ᱞᱮᱠᱟᱱ ᱵᱷᱤᱰᱤᱭᱳ ᱦᱩᱭᱩᱜ ᱞᱟᱹᱜᱤᱫ᱾ ᱛᱚ ᱭᱟᱨ ᱜᱟᱛᱮ ᱠᱚᱧ ᱞᱟᱹᱭ ᱯᱮ ᱠᱟᱱᱟ ᱡᱮ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱨᱮᱯᱮ ᱧᱮᱞ ᱠᱮᱫ ᱠᱚᱣᱟ, ᱱᱩᱠᱩ ᱫᱚ ᱱᱟᱦᱟᱜ ᱠᱚᱞᱮᱡᱽ ᱨᱮᱱ ᱯᱟᱹᱴᱷᱩᱣᱟᱹ ᱜᱤᱫᱽᱨᱟᱹ ᱠᱟᱱᱟ ᱠᱚ ᱱᱟᱦᱟᱜ᱾ ᱱᱚᱣᱟ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱜᱼᱟ, ᱱᱚᱣᱟ ᱠᱞᱤᱯ ᱫᱚ ᱦᱩᱭᱩᱜ ᱠᱟᱱᱟ ᱵᱟᱹᱨᱭᱟᱹ ᱥᱮᱛᱨᱮ ᱨᱮᱱᱟᱜ᱾ ᱦᱮᱸ ᱜᱟᱛᱮ ᱠᱚ, ᱦᱮᱢᱚᱱᱛ ᱥᱚᱨᱮᱱᱮ ᱦᱮᱡ ᱵᱟᱲᱟᱜᱼᱟ ᱚᱸᱰᱮ ᱫᱚ ᱯᱨᱚᱛᱤ ᱵᱚᱪᱷᱚᱨ ᱜᱮ, ᱴᱷᱤᱠ ᱜᱮᱭᱟ᱾ ᱛᱚ ᱭᱟᱨ ᱜᱟᱛᱮ ᱠᱚ, ᱚᱸᱰᱮ ᱜᱮ ᱠᱚᱞᱮᱡᱽ ᱨᱮᱱ ᱯᱟᱹᱴᱷᱩᱣᱟᱹ ᱜᱤᱫᱽᱨᱟᱹ ᱡᱟᱦᱟᱸᱭ ᱢᱮᱱᱟᱜ ᱠᱚᱣᱟ, ᱢᱤᱴᱤᱝ ᱠᱮᱫᱟ ᱠᱚ, ᱜᱟᱞᱢᱟᱨᱟᱣ ᱠᱮᱫᱟ ᱠᱚ, ᱵᱟᱝᱢᱟ ᱱᱚᱝᱠᱟ ᱜᱮ ᱱᱤᱭᱟᱹ ᱵᱟᱨ ᱫᱚ ᱞᱚᱵᱤᱱ ᱦᱮᱢᱵᱨᱚᱢ ᱵᱚᱱ ᱟᱹᱜᱩᱭᱮᱭᱟ ᱵᱤᱫᱷᱟᱭᱚᱠ ᱫᱚ, ᱢᱚᱱᱛᱨᱤ ᱫᱚ, ᱱᱚᱝᱠᱟ ᱠᱚ ᱜᱟᱞᱢᱟᱨᱟᱣ ᱠᱮᱫᱟ᱾ ᱠᱟᱨᱚᱱ ᱪᱮᱫᱟᱜ? ᱱᱚᱣᱟ ᱨᱮᱱᱟᱜ ᱠᱟᱨᱚᱱ ᱢᱮᱱᱟᱜᱼᱟ᱾ ᱦᱮᱸ ᱜᱟᱛᱮ ᱠᱚ, ᱱᱚᱣᱟ ᱨᱮᱱᱟᱜ ᱠᱟᱨᱚᱱ ᱫᱚ ᱡᱚᱛᱚ ᱯᱮ ᱵᱩᱡᱷᱟᱹᱣ ᱧᱟᱢᱟ ᱵᱷᱤᱰᱤᱭᱳ ᱨᱮᱜᱮ, ᱴᱷᱤᱠ ᱜᱮᱭᱟ᱾ ᱪᱚᱞᱚ ᱛᱟᱦᱚᱞᱮ ᱚᱱᱟ ᱵᱷᱤᱰᱤᱭᱳ ᱡᱟᱦᱟᱸ ᱠᱟᱱᱟ, ᱵᱷᱤᱰᱤᱭᱳ ᱯᱷᱩᱴᱮᱡᱽ ᱵᱚᱱ ᱧᱮᱞ ᱞᱟᱦᱟ ᱠᱟᱜ ᱞᱮᱜᱮ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱵᱤᱫᱷᱟᱱ ᱥᱚᱵᱷᱟ ᱨᱮ ᱩᱱᱤᱭᱟᱜ ᱧᱩᱛᱩᱢ ᱫᱚ ᱦᱩᱭᱩᱜ ᱠᱟᱱᱟ ᱞᱚᱵᱤᱱ ᱦᱮᱢᱵᱨᱚᱢ᱾ ᱟᱨ ᱛᱮᱦᱮᱧ ᱧᱮᱞᱮᱫ ᱠᱟᱱ ᱠᱷᱟᱡ ᱯᱟᱥᱮᱡ ᱯᱮ ᱵᱟᱰᱟᱭ ᱜᱮᱭᱟ, ᱚᱸᱰᱮ ᱩᱰᱟᱹᱜ ᱜᱟᱹᱰᱤ ᱨᱮᱭᱟᱜ ᱚᱱᱟ ᱮᱨᱤᱭᱟ ᱠᱚ ᱵᱮᱱᱟᱣᱮᱫ ᱠᱟᱱ ᱛᱟᱦᱮᱸᱫ, ᱡᱮ ᱚᱱᱟᱭ ᱵᱤᱨᱳᱫᱷ ᱟᱠᱟᱫ ᱠᱷᱟᱡ ᱛᱚ ᱞᱚᱵᱤᱱ ᱦᱮᱢᱵᱨᱚᱢ ᱵᱤᱨᱳᱫᱷ ᱟᱠᱟᱫᱼᱟ᱾ ᱫᱩᱥᱨᱤ ᱵᱟᱛ, ᱦᱮᱢᱚᱱᱛ ᱥᱚᱨᱮᱱ ᱟᱡᱨᱮᱱ ᱡᱟᱜᱮ ᱵᱮᱱᱟᱣ ᱟᱠᱟᱫ ᱠᱚ, ᱡᱟᱦᱟᱸᱭ ᱜᱮ ᱵᱮᱱᱟᱣ ᱟᱠᱟᱫ ᱠᱚ, ᱟᱯᱠᱟ ᱯᱟᱹᱠᱩᱲ ᱜᱟᱹᱭ ᱵᱟᱛᱷᱟᱱ ᱨᱮᱭᱟᱜ ᱯᱟᱥᱮᱡ ᱠᱟᱹᱦᱱᱤ ᱡᱚᱛᱚ ᱦᱚᱲ ᱯᱮ ᱵᱟᱰᱟᱭᱟ᱾ ᱜᱟᱹᱭ ᱵᱟᱛᱷᱟᱱ ᱟᱹᱛᱩ ᱨᱮᱭᱟᱜ ᱢᱟᱢᱞᱟ ᱛᱟᱦᱮᱸ ᱠᱟᱱᱟ ᱡᱚᱞᱦᱟ ᱟᱨ ᱦᱚᱲ ᱛᱟᱞᱟᱨᱮ᱾ ᱟᱫᱚ ᱡᱚᱞᱦᱟ ᱫᱚ ᱛᱤᱱᱟᱹᱜ ᱜᱟᱱ ᱴᱟᱠᱟᱢ ᱠᱚᱭᱟ, ᱚᱱᱟ ᱠᱷᱚᱱ ᱵᱟᱹᱲᱛᱤ ᱴᱟᱠᱟ ᱠᱚ ᱚᱞ ᱠᱟᱜᱼᱟ᱾ ᱟᱫᱚ ᱚᱱᱠᱟ ᱚᱱᱠᱟ ᱛᱮᱜᱮ ᱩᱱᱠᱩᱣᱟᱜ ᱚᱛ ᱠᱚ ᱠᱟᱵᱽᱡᱟ ᱤᱫᱤ ᱠᱮᱫᱟ᱾ ᱠᱟᱵᱽᱡᱟ ᱠᱟᱛᱮ ᱵᱟᱫᱽ ᱨᱮᱫᱚ ᱯᱷᱤᱨ ᱚᱸᱰᱮᱱ ᱠᱚ ᱦᱚᱲ ᱠᱚ ᱨᱟᱸᱜᱟᱣ ᱵᱟᱲᱟᱭᱮᱱᱟ, ᱪᱮᱫᱟᱜ ᱚᱱᱠᱟ ᱵᱟᱝ ᱦᱩᱭ ᱞᱮᱠ ᱠᱟᱱᱟ᱾ ᱯᱷᱤᱨ ᱩᱱᱠᱩ ᱵᱚᱠᱡᱚᱠ ᱵᱚᱠᱡᱚᱠ ᱯᱷᱤᱨ ᱠᱮᱥ ᱢᱩᱠᱚᱫᱢᱟ ᱦᱩᱭᱱᱟ, ᱛᱚ ᱯᱷᱤᱨ ᱩᱱᱠᱩ ᱦᱚᱲ ᱠᱚ ᱡᱟᱫᱟᱭᱮᱱᱟ, ᱪᱮᱫᱟᱜ ᱥᱮ ᱦᱚᱲᱟᱜ ᱠᱟᱱᱟ᱾ ᱟᱫᱚ ᱚᱱᱠᱟᱱᱟᱜ ᱠᱟᱛᱷᱟ ᱠᱟᱛᱷᱟ ᱛᱮ ᱛᱟᱭᱚᱢ ᱛᱮ ᱡᱩᱞᱦᱟ ᱵᱟᱝ ᱡᱟᱫᱟ ᱞᱮᱠᱟ ᱠᱚ ᱟᱢᱫᱟᱭ ᱠᱮᱫᱟ᱾ ᱛᱚ ᱛᱟᱭᱚᱢ ᱛᱮᱫᱚ ᱯᱩᱞᱤᱥ ᱯᱨᱚᱥᱟᱥᱚᱱ ᱵᱩᱞᱟᱹᱣ ᱠᱟᱛᱮ ᱩᱱᱠᱩ ᱦᱚᱲ ᱜᱮ ᱜᱟᱹᱭ ᱠᱟᱰᱟ ᱞᱮᱠᱟ ᱜᱟᱸᱰᱤ ᱢᱩᱸᱰᱤ ᱠᱚ ᱫᱟᱞ ᱠᱮᱫ ᱠᱚᱣᱟ᱾ ᱟᱫᱚ ᱜᱟᱸᱰᱤ ᱢᱩᱸᱰᱤ ᱠᱚ ᱫᱟᱞ ᱠᱮᱫ ᱠᱚᱣᱟ᱾ ᱚᱱᱟ ᱥᱟᱶ ᱥᱟᱶᱛᱮ ᱚᱸᱰᱮ ᱫᱟᱞ ᱦᱩᱭᱱᱟ, ᱛᱚ ᱯᱷᱤᱨ ᱠᱚᱞᱮᱡᱽ ᱨᱮᱱ ᱠᱚᱲᱟ ᱠᱚ ᱟᱹᱠᱷᱤᱨ ᱛᱚ ᱥᱟᱦᱮᱵᱽᱜᱚᱸᱡᱽ, ᱯᱟᱹᱠᱩᱲ, ᱫᱩᱢᱠᱟ, ᱜᱳᱰᱰᱟ, ᱡᱟᱦᱟᱸ ᱨᱮᱜᱮ ᱡᱚ ᱵᱷᱤ ᱠᱚᱞᱮᱡᱽ ᱠᱟᱱ, ᱟᱹᱠᱷᱤᱨ ᱫᱚ ᱦᱟᱱᱟ ᱴᱚᱞᱟ ᱱᱟᱣᱟ ᱴᱚᱞᱟ ᱚᱸᱰᱮᱱ ᱠᱚ ᱠᱚᱲᱟ ᱤᱭᱟᱹ ᱠᱟᱛᱮ ᱜᱮᱞᱮ ᱡᱟᱢᱟᱣ ᱠᱟᱱᱟ᱾ ᱟᱨ ᱠᱟᱹᱦᱤ ᱱᱟ ᱠᱟᱹᱦᱤ ᱟᱯᱮ ᱠᱚᱨᱮᱱ ᱦᱚᱯᱚᱱ ᱜᱤᱫᱽᱨᱟᱹ ᱠᱟᱱ ᱜᱮᱭᱟᱞᱮ᱾ ᱟᱫᱚ ᱟᱞᱮ ᱟᱛᱳ ᱴᱚᱞᱟ ᱯᱟᱲᱟ ᱨᱮ ᱡᱩᱫᱤ ᱡᱟᱦᱟᱱᱟᱜ ᱜᱷᱚᱴᱚᱱᱟ ᱜᱷᱟᱴᱟᱜᱼᱟ, ᱡᱩᱫᱤ ᱟᱞᱮ ᱞᱮ ᱚᱞ ᱟᱹᱠᱤᱞ ᱠᱟᱱᱟ, ᱯᱟᱲᱦᱟᱣ ᱠᱟᱱᱟᱞᱮ, ᱵᱩᱡᱷᱟᱹᱣ ᱠᱮᱫᱟᱞᱮ, ᱛᱚᱵᱮ ᱚᱱᱟ ᱞᱟᱜᱟᱫ ᱟᱞᱮ ᱞᱮ ᱜᱚᱴᱟ ᱠᱮᱫᱟ ᱪᱮᱫ ᱯᱟᱹᱠᱩᱲ ᱨᱮ ᱚᱱᱟ ᱯᱩᱨᱟᱹ ᱵᱟᱡᱟᱨ ᱵᱚᱱᱫ ᱨᱮᱭᱟᱜ ᱨᱟᱡᱽ ᱥᱚᱨᱠᱟᱨ ᱜᱷᱮᱨᱟᱣ ᱞᱮ ᱠᱩᱨᱩᱢᱩᱴᱩ ᱠᱮᱫᱟ᱾ ᱛᱚᱵᱮ ᱢᱤᱫ ᱫᱤᱱ ᱞᱟᱦᱟ ᱦᱤᱞᱳᱜ ᱧᱤᱫᱟᱹ 100-150 ᱯᱩᱞᱤᱥ ᱯᱷᱳᱨᱥ ᱤᱫᱤ ᱠᱟᱛᱮ ᱚᱸᱰᱮ ᱩᱱᱠᱩ ᱜᱤᱫᱽᱨᱟᱹ ᱚᱱᱠᱟ ᱠᱚ ᱫᱟᱞ ᱠᱮᱫ ᱠᱚ ᱛᱟᱞᱮᱭᱟ, ᱚᱱᱠᱟ ᱠᱚ ᱫᱟᱞ ᱠᱮᱫ ᱠᱚᱣᱟ, ᱚᱠᱚᱭᱟᱜ ᱵᱚᱦᱚᱜ ᱯᱟᱲᱟᱜ ᱮᱱᱟ, ᱚᱠᱚᱭᱟᱜ ᱪᱮᱫ ᱪᱤᱠᱟᱹ ᱮᱱᱟ, ᱜᱟᱸᱰᱤ ᱢᱩᱸᱰᱟᱹ ᱥᱮ ᱢᱳᱵᱟᱭᱤᱞ ᱵᱷᱤᱰᱤᱭᱳ ᱠᱚᱨᱮ ᱯᱮ ᱧᱮᱞ ᱵᱟᱲᱟ ᱞᱮᱫᱟ, ᱴᱷᱤᱠ ᱜᱮ? ᱢᱳᱵᱟᱭᱤᱞ ᱵᱷᱤᱰᱤᱭᱳ ᱠᱚᱨᱮ ᱯᱮ ᱧᱮᱞ ᱵᱟᱲᱟ ᱞᱮᱫᱟ᱾ ᱢᱤᱫᱴᱮᱱ ᱚᱱᱠᱟ ᱠᱚ ᱫᱟᱞ ᱠᱮᱫᱮᱭᱟ, ᱩᱱᱤ ᱜᱤᱫᱽᱨᱟᱹ ᱯᱟᱜᱽᱞᱟ ᱩᱛᱟᱹᱨ ᱮᱱᱟᱭ, ᱱᱚᱰᱮ ᱵᱚᱦᱚᱜ ᱦᱮᱢᱨᱮᱡ ᱩᱛᱟᱹᱨ ᱮᱱ ᱛᱟᱭᱟ, ᱥᱯᱟᱭᱱᱟᱞ ᱠᱚᱨᱰ ᱚᱱᱟ ᱛᱚᱯᱟᱜ ᱩᱛᱟᱹᱨ ᱮᱱ ᱛᱟᱭᱟ, ᱯᱟᱜᱽᱞᱟ ᱮᱱᱟᱭ ᱢᱮᱛᱟᱜ ᱢᱮ ᱩᱱᱤ ᱜᱤᱫᱽᱨᱟᱹ᱾ ᱟᱫᱚ ᱢᱟ ᱥᱮ ᱟᱪᱪᱷᱟ ᱞᱟᱹᱭ ᱢᱮ, ᱦᱚᱲᱟᱜ ᱠᱟᱛᱷᱟ ᱛᱮ ᱦᱚᱲᱮᱢ ᱨᱚᱲᱟ, ᱯᱷᱤᱨ ᱟᱢᱮ ᱫᱟᱞ ᱢᱮᱭᱟ, ᱚᱠᱚᱭ ᱥᱟᱦᱟᱣᱟ? ᱟᱨ ᱢᱤᱫᱴᱮᱱ ᱜᱮᱛᱟ ᱵᱚᱱᱟᱭ ᱱᱮᱛᱟ, ᱞᱚᱵᱤᱱ ᱦᱮᱢᱵᱨᱚᱢ᱾ ᱨᱳᱰ ᱨᱮᱦᱚᱸᱭ ᱨᱚᱲᱟ, ᱡᱟᱦᱟᱸ ᱛᱤ ᱨᱮᱦᱚᱸᱭ ᱨᱚᱲᱟ, ᱯᱟᱨᱞᱤᱭᱟᱢᱮᱱᱴ ᱨᱮᱦᱚᱸ, ᱵᱤᱫᱷᱟᱱ ᱥᱚᱵᱷᱟ ᱨᱮᱦᱚᱸᱭ ᱨᱚᱲᱟ, ᱡᱟᱦᱟᱸ ᱴᱷᱮᱡ ᱵᱤᱫᱷᱟᱱ ᱥᱚᱵᱷᱟ ᱨᱮᱦᱚᱸᱭ ᱨᱚᱲᱟ᱾ ᱟᱨ ᱩᱱᱤ ᱚᱱᱠᱟᱭ ᱨᱚᱲ ᱵᱟᱲᱟᱭᱮᱫ ᱠᱟᱱ, ᱩᱱᱤ ᱠᱚ ᱚᱪᱚᱜ ᱜᱚᱫ ᱠᱟᱫᱮᱭᱟ᱾ ᱯᱟᱨᱴᱤ ᱠᱷᱚᱱ ᱠᱚ ᱚᱪᱚᱜ ᱜᱚᱫ ᱠᱟᱫᱮᱭᱟ᱾ ᱯᱟᱨᱴᱤ ᱠᱷᱚᱱ ᱠᱚ ᱚᱪᱚᱜ ᱠᱮᱫᱮ ᱠᱷᱟᱱ ᱫᱚ ᱯᱷᱤᱨ ᱟᱵᱚ ᱚᱠᱟ ᱛᱮᱵᱚᱱ ᱪᱟᱞᱟᱜᱼᱟ? ᱚᱠᱚᱭ ᱴᱷᱮᱱ ᱵᱚᱱ ᱞᱟᱹᱭᱟ? ᱯᱩᱞᱤᱥ ᱢᱟ ᱟᱢ ᱵᱟᱭ ᱟᱸᱡᱚᱢ ᱛᱟᱢᱟ, ᱟᱢ ᱵᱟᱭ ᱜᱚᱲᱚ ᱟᱢᱟ᱾ ᱵᱟᱥ ᱟᱨ ᱵᱟᱥ ᱱᱮᱛᱟ ᱧᱩᱨᱦᱟᱹ ᱠᱚ ᱨᱮᱭᱟᱜ ᱫᱚ ᱵᱟᱥ 20 ᱛᱟᱹᱨᱤᱠᱷ ᱱᱤᱭᱚᱢ ᱦᱩᱭᱩᱜ᱾ ᱵᱷᱳᱴ ᱛᱮᱜᱮ ᱱᱮᱛᱟ ᱫᱚᱢ ᱞᱟᱸᱜᱟ ᱫᱟᱲᱮᱣᱟᱭᱟ᱾ ᱠᱷᱟᱡ ᱫᱚ ᱟᱹᱰᱤ ᱡᱚᱦᱟᱨ ᱵᱟᱲᱟ ᱢᱟ ᱫᱚᱥᱟᱨ ᱫᱤᱱ ᱧᱮᱞ ᱵᱟᱭ ᱧᱮᱞ ᱴᱷᱤᱠ ᱢᱮᱭᱟ, ᱩᱱᱟᱹᱜ ᱵᱤᱫᱷᱩᱣᱟᱹ ᱠᱟᱱᱟ ᱠᱚ᱾ ᱟᱨ ᱦᱮᱢᱚᱱᱛ ᱥᱚᱨᱠᱟᱨᱟᱜ ᱪᱮᱫ ᱵᱚᱱ ᱜᱟᱞᱢᱟᱨᱟᱣᱟ? ᱦᱮᱢᱚᱱᱛ ᱥᱚᱨᱠᱟᱨᱟᱜ ᱫᱚ 5 ᱥᱟᱞ ᱯᱩᱨᱟᱹᱣ ᱛᱮ ᱮᱡ ᱮ ᱪᱟᱵᱟ ᱠᱮᱫ ᱛᱟᱞᱮᱭᱟ᱾ ᱱᱤᱛ ᱛᱤᱱᱟᱹᱜ ᱞᱮ ᱦᱮᱡ ᱠᱟᱱᱟ ᱱᱚᱰᱮ, ᱥᱟᱱᱟᱢ ᱞᱮ ᱠᱚᱞᱮᱡᱽ ᱠᱚᱲᱟ ᱠᱟᱱᱟ, ᱯᱟᱲᱦᱟᱣ ᱫᱚᱞᱮ ᱪᱟᱵᱟ ᱪᱟᱵᱟ ᱠᱮᱫᱟᱞᱮ᱾ ᱵᱟᱹᱱᱩᱜᱼᱟ ᱢᱤᱫᱴᱮᱱ ᱠᱞᱟᱥ ᱦᱚᱸ ᱚᱱᱠᱟᱱᱟᱜ ᱵᱟᱞᱮ ᱥᱟᱨᱮᱡ ᱟᱠᱟᱫ ᱠᱚᱞᱮᱡᱽ ᱨᱮ ᱢᱮᱱᱟᱜ ᱟᱠᱟᱫ ᱢᱮᱱᱛᱮ᱾ ᱪᱟᱵᱟ ᱠᱮᱫᱟᱞᱮ᱾ ᱵᱚᱦᱚᱜ ᱠᱚ ᱯᱟᱨ ᱯᱟᱹᱱᱰᱤ ᱪᱟᱵᱟᱭᱮᱱ ᱛᱟᱞᱮ, ᱵᱟᱹᱦᱩ ᱵᱟᱞᱮ ᱧᱟᱢ ᱫᱟᱲᱮᱭᱟᱠᱚ ᱠᱟᱱᱟ ᱱᱚᱠᱨᱤ ᱵᱟᱝᱛᱮ᱾ ᱵᱷᱮᱠᱮᱱᱥᱤ ᱜᱮ ᱵᱟᱭ ᱩᱰᱩᱠ ᱮᱫᱟ᱾ ᱚᱠᱚᱭᱴᱟᱜ ᱮᱢᱟᱭ ᱠᱩᱥᱤᱭᱟᱢᱟ ᱟᱢ? ᱞᱟᱸᱜᱟ ᱪᱟᱵᱟᱭᱮᱱᱟ᱾ ᱟᱞᱚᱯᱮ ᱢᱮᱱᱟ ᱵᱚᱦᱚᱜ ᱩᱵ ᱦᱮᱸᱫᱮ ᱜᱮᱛᱟᱞᱮᱭᱟ, ᱟᱨᱟᱜ ᱵᱟᱲᱟᱣ ᱠᱟᱜ ᱞᱮ, ᱵᱩᱡᱷᱟᱹᱣ? ᱚᱱᱮ ᱚᱱᱠᱟᱱᱟᱜ ᱥᱛᱷᱤᱛᱤ ᱦᱮᱡ ᱠᱟᱱᱟ᱾ ᱟᱨ ᱪᱮᱫ ᱞᱮ ᱪᱤᱠᱟᱹᱭᱟ? ᱟᱪᱪᱷᱟ, ᱢᱟᱥᱮ ᱞᱟᱹᱭ ᱢᱮ᱾ ᱟᱫᱚ ᱫᱟᱨᱟᱭ ᱠᱟᱱ ᱜᱤᱫᱽᱨᱟᱹ ᱡᱟᱦᱟᱸᱭ ᱠᱚ ᱚᱞ ᱟᱹᱠᱤᱞᱚᱜ ᱠᱟᱱ, ᱡᱟᱦᱟᱸᱭ ᱨᱮᱱ ᱜᱟᱨᱡᱮᱱ ᱡᱟᱦᱟᱸᱭ ᱯᱮ ᱯᱟᱲᱦᱟᱣ ᱦᱚᱪᱚᱭᱮᱫ ᱠᱚ, ᱩᱱᱤ ᱜᱤᱫᱽᱨᱟᱹᱣᱟᱜ ᱟᱥ ᱵᱷᱚᱨᱥᱟ ᱢᱮᱱᱟᱜ ᱛᱟᱯᱮᱭᱟ ᱥᱮ ᱵᱟᱹᱱᱩᱜᱼᱟ? ᱵᱚᱞᱮ ᱤᱧ ᱨᱮᱱ ᱜᱤᱫᱽᱨᱟᱹ ᱯᱟᱲᱦᱟᱣ ᱧᱚᱜ ᱠᱟᱛᱮ ᱱᱚᱠᱨᱤ ᱧᱟᱢ ᱥᱮ ᱡᱟᱦᱟᱱᱟᱜ ᱪᱤᱠᱟᱹᱭ, ᱫᱚ ᱡᱤᱨᱳ ᱵᱮᱴᱟ ᱥᱟᱱᱟᱴᱟ, ᱱᱩᱭ ᱫᱚ ᱪᱮᱫ ᱦᱚᱸ ᱪᱮᱫ ᱵᱟᱭ ᱪᱮᱠᱟ ᱞᱮᱫᱟ᱾ ᱟᱨ ᱢᱤᱫᱴᱮᱱ ᱵᱟᱨᱭᱟ ᱵᱷᱮᱠᱮᱱᱥᱤ ᱟᱹᱜᱩ ᱞᱮᱫᱟ, ᱚᱱᱟ ᱨᱮᱢᱟ 50% ᱠᱷᱚᱱ ᱪᱮᱛᱟᱱ ᱩᱱᱠᱩ ᱤᱭᱩᱯᱤ ᱵᱟᱞᱤᱭᱟ ᱚᱠᱟᱨᱮᱱ ᱠᱚ ᱦᱮᱡ ᱪᱟᱵᱟᱭᱮᱱᱟ᱾ ᱪᱚᱣᱠᱤᱫᱟᱨ ᱨᱮᱭᱟᱜ ᱯᱷᱚᱨᱢ ᱨᱮ ᱢᱮᱛᱟᱜ ᱠᱚᱣᱟ ᱪᱮᱫ, ᱟᱢᱟᱜ ᱵᱤᱴ ᱵᱟᱹᱱᱩᱜ ᱛᱟᱢᱟ ᱫᱚ ᱟᱞᱚᱢ ᱯᱮᱨᱮᱡᱟ᱾ ᱟᱨ ᱩᱱᱤ ᱵᱟᱞᱤᱭᱟ ᱨᱮᱱ ᱫᱚ ᱚᱠᱟᱨᱟᱜ ᱵᱤᱴ ᱮ ᱧᱟᱢ ᱠᱮᱫᱟ, ᱯᱷᱚᱨᱢ ᱮ ᱯᱮᱨᱮᱡ ᱠᱮᱫᱟ᱾ ᱢᱟ ᱥᱮ ᱟᱪᱪᱷᱟ, ᱟᱫᱚ ᱟᱪᱪᱷᱟ, ᱛᱷᱟᱨᱰ ᱜᱨᱮᱰ, ᱯᱷᱳᱨᱛᱷ ᱜᱨᱮᱰ ᱨᱮ ᱤᱧ ᱨᱮᱱ ᱵᱮᱴᱟ ᱵᱮᱴᱤ, ᱤᱧ ᱨᱮᱱ ᱵᱚᱭᱦᱟ ᱢᱤᱥᱨᱟ ᱚᱠᱟ ᱛᱮᱠᱚ ᱪᱟᱞᱟᱜᱼᱟ? ᱟᱫᱚ ᱢᱮᱱ ᱨᱮᱭᱟᱜ ᱢᱚᱛᱞᱚᱵ 20 ᱛᱟᱹᱨᱤᱠᱷ ᱵᱷᱳᱴ ᱠᱟᱱᱟ, ᱟᱭᱢᱟ ᱞᱮᱠᱟᱱ ᱱᱮᱛᱟ ᱠᱚ ᱦᱤᱡᱩᱜᱼᱟ, ᱟᱭᱢᱟ ᱞᱮᱠᱟᱱᱟᱜ ᱯᱚᱭᱥᱟ ᱠᱚ ᱟᱹᱜᱩᱭᱟ, ᱢᱚᱴᱟ ᱢᱚᱴᱟ᱾ ᱟᱫᱚ ᱤᱧ ᱫᱩᱧ ᱢᱮᱱᱟ, ᱵᱟᱝ ᱡᱚᱢ ᱫᱚ ᱵᱟᱝ, ᱡᱚᱢ ᱛᱟᱠᱚ ᱯᱮ, ᱵᱟᱱᱟᱨ ᱛᱤ ᱛᱮ ᱠᱷᱟᱢᱪᱟᱣ ᱛᱮ ᱡᱚᱢ ᱛᱟᱠᱚ ᱯᱮ, ᱢᱮᱱᱠᱷᱟᱱ ᱵᱷᱳᱴ ᱴᱷᱮᱱ ᱫᱚ ᱟᱞᱚᱯᱮ ᱜᱚᱞᱯᱚᱭᱟ᱾ ᱡᱚᱢ ᱛᱟᱠᱚ ᱯᱮ, ᱢᱚᱱᱮ ᱠᱩᱥᱤ ᱡᱚᱢ ᱛᱟᱠᱚ ᱯᱮ, ᱵᱟᱱᱟᱨ ᱛᱤ ᱛᱮ ᱞᱚᱪᱟ ᱠᱟᱛᱮ ᱡᱚᱢ ᱛᱟᱠᱚ ᱯᱮ᱾ ᱟᱨ ᱟᱹᱯᱟᱹᱲᱤ ᱪᱷᱟᱯᱟ ᱨᱮ ᱱᱤᱭᱟᱹ ᱫᱚ ᱚᱱᱠᱟᱱᱤᱡ ᱠᱮᱱᱰᱤᱰᱮᱴ ᱠᱚ ᱮᱢ ᱠᱟᱣᱫᱮᱭᱟ, ᱯᱟᱥᱮ ᱚᱠᱚᱭ ᱦᱚᱸ ᱚᱠᱚᱭ ᱵᱟᱯᱮ ᱵᱟᱲᱟᱭ ᱠᱟᱜ ᱩᱱᱤᱭᱟᱜ ᱪᱮᱦᱨᱟ ᱪᱮᱫ ᱞᱮᱠᱟᱱᱟ ᱢᱮᱱᱛᱮ᱾ ᱵᱟᱲᱟᱭ ᱯᱮ? ᱚᱠᱚᱭ ᱦᱚᱸ ᱵᱟᱯᱮ ᱵᱟᱲᱟᱭᱟ᱾ ᱠᱷᱟᱹᱞᱤ ᱯᱮ ᱚᱛᱟᱭᱮᱫᱟ ᱟᱹᱯᱟᱹᱲᱤ ᱪᱷᱟᱯᱟ ᱟᱵᱚᱣᱟᱜ᱾ ᱤᱧ ᱢᱮᱱᱫᱟ ᱟᱹᱯᱟᱹᱲᱤ ᱪᱷᱟᱯᱟ ᱟᱵᱚᱣᱟᱜ ᱠᱟᱱᱟ, ᱚᱠᱚᱭᱴᱟᱜ ᱢᱮᱱ ᱫᱟᱲᱮᱭᱟᱜᱼᱟ ᱵᱟᱝ ᱠᱟᱱᱟ? ᱡᱚᱛᱚ ᱦᱚᱲ ᱠᱚ ᱵᱟᱰᱟᱭᱟ ᱚᱱᱟ ᱟᱵᱚᱣᱟᱜ ᱠᱟᱱᱟ᱾ ᱤᱧ ᱦᱚᱸᱧ ᱢᱮᱱᱫᱟ ᱟᱵᱚᱣᱟᱜ ᱠᱟᱱᱟ, ᱢᱮᱱᱠᱷᱟᱱ ᱚᱱᱟ ᱫᱚ ᱪᱷᱟᱯᱟ ᱠᱟᱱᱟ᱾ ᱥᱟᱹᱨᱤ ᱢᱚᱱᱮᱛᱮᱢ ᱧᱮᱞᱮᱫ ᱠᱟᱱ ᱠᱷᱟᱡ ᱫᱚ, ᱡᱩᱫᱤ ᱟᱢ ᱚᱱᱟᱢ ᱢᱮᱱ, ᱟᱢᱟᱜ ᱮᱢ ᱞᱮᱠᱷᱟᱭᱮᱫᱟ, ᱤᱧ ᱵᱟᱯᱞᱟᱜ ᱡᱚᱠᱷᱮᱡ ᱟᱹᱯᱟᱹᱲᱤ, ᱡᱟᱱᱟᱢᱚᱜ ᱡᱚᱠᱷᱮᱡ ᱟᱹᱯᱟᱹᱲᱤ, ᱥᱟᱹᱦᱤ ᱠᱟᱛᱷᱟ ᱠᱟᱱᱟ᱾ ᱞᱮᱠᱤᱱ ᱟᱢ ᱵᱟᱯᱞᱟᱜ ᱡᱚᱠᱷᱮᱡ ᱟᱹᱯᱟᱹᱲᱤ ᱟᱨ ᱡᱟᱱᱟᱢᱚᱜ ᱡᱚᱠᱷᱮᱡ ᱟᱹᱯᱟᱹᱲᱤ ᱟᱢᱟᱜ ᱛᱟᱦᱮᱸ ᱠᱟᱱᱟ, ᱚᱱᱟ ᱟᱹᱯᱟᱹᱲᱤ ᱡᱩᱫᱤ ᱱᱤᱛᱮᱢ ᱥᱮᱸᱫᱽᱨᱟ ᱞᱮᱠᱷᱟᱡ, ᱚᱠᱟ ᱠᱚᱱᱟ ᱨᱮ ᱪᱚ ᱤᱡ ᱛᱷᱟᱠᱟᱣ ᱠᱟᱱᱟ, ᱵᱟᱢ ᱞᱟᱹᱭ ᱫᱟᱲᱮᱭᱟᱜᱼᱟ ᱚᱠᱟ ᱴᱷᱮᱡ ᱢᱮᱱᱟᱜᱼᱟ᱾ ᱟᱫᱚ ᱚᱱᱟ ᱡᱷᱟᱸᱰᱟ ᱠᱚ ᱜᱚᱜ ᱵᱟᱲᱟᱭᱮᱫᱟ, ᱛᱚ ᱚᱱᱟ ᱫᱚ ᱪᱮᱫ ᱟᱢᱟᱜ ᱠᱟᱱᱟ ᱦᱳ? ᱚᱠᱟᱴᱟᱜ ᱟᱢᱟᱜ ᱠᱚ ᱤᱭᱩᱡᱽ ᱞᱮᱫ, ᱚᱱᱟ ᱢᱟ ᱥᱮᱸᱫᱽᱨᱟ ᱛᱮᱦᱚᱸ ᱵᱟᱢ ᱧᱟᱢ ᱫᱟᱲᱮᱭᱟᱜᱼᱟ ᱱᱤᱛᱚᱜ᱾ ᱟᱫᱚ ᱪᱷᱟᱯᱟ ᱫᱚ ᱟᱞᱚᱢ ᱢᱮᱱᱟ᱾ ᱱᱤᱛᱚᱜ ᱦᱚᱲ ᱚᱠᱚᱭ ᱠᱟᱱᱟᱭ ᱟᱨ ᱚᱠᱚᱭ ᱞᱟᱹᱲᱦᱟᱹᱭ ᱠᱟᱱᱟ ᱟᱵᱚ ᱦᱚᱲ ᱞᱟᱜᱟᱫ, ᱩᱱᱤ ᱵᱚᱱ ᱵᱟᱪᱷᱟᱣ ᱮᱭᱟ᱾ ᱟᱫᱚ ᱟᱞᱮ ᱥᱯᱮᱥᱟᱞ ᱴᱤᱢ ᱞᱮ ᱩᱰᱩᱠ ᱟᱠᱟᱫ, ᱱᱚᱣᱟ ᱫᱚ ᱞᱚᱵᱤᱱ ᱫᱚ ᱵᱟᱭ ᱢᱮᱱ ᱟᱠᱟᱫ, ᱟᱞᱮ ᱫᱚ ᱠᱚᱞᱮᱡᱽ ᱥᱴᱩᱰᱮᱱᱴ ᱤᱭᱩᱱᱤᱭᱚᱱ ᱢᱮᱱᱟᱜ ᱛᱟᱞᱮᱭᱟ᱾ ᱡᱟ ᱠᱤᱪᱷᱩ ᱥᱠᱩᱞᱤ ᱯᱷᱟᱱᱰᱤᱝ ᱦᱟᱱᱛᱮ ᱱᱟᱛᱮ ᱢᱮᱱᱟᱜ ᱛᱟᱞᱮᱭᱟ, ᱚᱱᱟ ᱛᱮᱜᱮ ᱜᱟᱹᱰᱤ ᱠᱚᱞᱮ ᱵᱷᱟᱲᱟ ᱵᱟᱲᱟ ᱠᱮᱫᱟ᱾ ᱟᱫᱚ ᱢᱮᱱ ᱠᱟᱛᱮ ᱠᱚᱢ ᱥᱮ ᱠᱚᱢ ᱟᱵᱚ ᱥᱳᱥᱟᱭᱴᱤ, ᱟᱵᱚ ᱥᱚᱢᱟᱡᱽ ᱨᱮᱱ ᱦᱚᱲ ᱢᱤᱢᱤᱫ ᱟᱛᱳ ᱨᱮ ᱪᱟᱞᱟᱣ ᱠᱟᱛᱮ ᱢᱟᱹᱡᱷᱤ ᱦᱟᱲᱟᱢ ᱥᱮ ᱟᱜᱚᱞ ᱵᱟᱜᱚᱞ ᱦᱚᱲ ᱞᱟᱹᱭ ᱠᱟᱛᱮ ᱱᱚᱣᱟ ᱪᱩᱱᱟᱣ ᱨᱮᱜᱮ ᱱᱮᱛᱟ ᱫᱚᱵᱚᱱ ᱞᱮᱸᱜᱮᱫ ᱫᱟᱲᱮᱭᱟᱠᱚᱣᱟ, ᱟᱨ ᱵᱟᱠᱷᱟᱡ ᱫᱚ ᱵᱟᱢ ᱞᱮᱸᱜᱮᱫ ᱫᱟᱲᱮᱭᱟᱭᱟ᱾ ᱟᱫᱚ ᱚᱱᱟ ᱛᱮᱞᱮ ᱦᱩᱫᱤᱥ ᱠᱮᱫᱟ, ᱡᱚᱛᱚ ᱟᱛᱳ ᱨᱮ ᱪᱟᱞᱟᱣ ᱠᱟᱛᱮ ᱚᱱᱠᱟ ᱜᱮ ᱞᱟᱹᱭ ᱦᱩᱫᱤᱥ ᱠᱚᱣᱟ, ᱦᱩᱸᱥᱤᱭᱟᱹᱨ ᱠᱚᱣᱟ᱾ ᱚᱱᱟ ᱛᱮᱜᱮ ᱦᱚᱲ ᱟᱞᱚ ᱠᱚ ᱦᱟᱱᱛᱮ ᱱᱟᱛᱮ, ᱯᱚᱭᱥᱟ ᱠᱚᱠᱚ ᱟᱹᱜᱩᱭᱟ, ᱡᱚᱢ ᱛᱟᱠᱚ ᱯᱮ, ᱢᱮᱱᱠᱷᱟᱱ ᱵᱷᱳᱴ ᱴᱷᱮᱡ ᱫᱚ ᱞᱚᱵᱤᱱᱟᱜ ᱚᱠᱟᱴᱟᱜ ᱠᱟᱱᱟ ᱚᱱᱟ ᱨᱮᱜᱮ ᱵᱷᱳᱴ ᱛᱟᱵᱚᱱ᱾ ᱵᱟᱥ, ᱤᱧᱟᱹᱜ ᱢᱮᱱ ᱫᱚ ᱱᱤᱭᱟᱹ ᱠᱟᱱᱟ, ᱞᱚᱵᱤᱱᱟᱜ ᱡᱟᱦᱟᱸᱴᱟᱜ ᱪᱷᱟᱯᱟ ᱨᱮᱜᱮ ᱢᱮᱱᱟᱜ ᱚᱱᱟ ᱨᱮᱜᱮ ᱵᱷᱳᱴ᱾ ᱟᱞᱚ ᱯᱮ ᱢᱮᱱᱟ ᱱᱚᱣᱟ ᱟᱜᱼᱥᱟᱨ ᱪᱷᱟᱯᱟ ᱵᱟᱝ ᱠᱟᱱᱟ, ᱚᱱᱟ ᱫᱚ ᱵᱟᱝ᱾ ᱚᱱᱟᱢ ᱨᱚᱲᱮᱫ ᱠᱟᱱ ᱠᱷᱟᱡ ᱜᱮᱢ ᱜᱟᱹᱞᱛᱤ ᱮᱫᱟ᱾ ᱟᱢᱟᱜ ᱮᱢ ᱞᱟᱹᱭᱮᱫ ᱠᱟᱱ ᱠᱷᱟᱡ ᱫᱚ ᱫᱩᱥᱟ ᱟᱢ ᱵᱟᱯᱞᱟ ᱨᱮ ᱥᱮ ᱟᱢᱟᱜ ᱡᱟᱱᱟᱢᱚᱜ ᱡᱚᱠᱷᱚᱱ ᱚᱠᱟ ᱟᱹᱯᱟᱹᱱᱤᱢ ᱤᱭᱩᱡᱽ ᱞᱮᱫᱟ, ᱫᱩ ᱥᱮᱸᱫᱽᱨᱟ ᱞᱟᱜᱟᱭ ᱢᱮ ᱚᱲᱟᱜ ᱨᱮᱢ ᱧᱟᱢ ᱠᱷᱟᱡ᱾ ᱚᱠᱟ ᱠᱚᱱᱟ ᱨᱮ ᱪᱚ ᱤᱡ ᱛᱷᱟᱠᱟᱣ ᱠᱟᱱᱟ ᱭᱟ ᱡᱷᱚᱞ ᱞᱟᱸᱜᱟᱣ ᱠᱟᱱᱟ, ᱤᱱᱟᱹ ᱜᱮ ᱦᱩᱭ ᱫᱟᱲᱮᱭᱟᱜᱼᱟ᱾ ᱟᱫᱚ ᱢᱟ ᱱᱤᱭᱟᱹ ᱠᱚ ᱢᱮᱱ ᱵᱟᱲᱟ ᱠᱟᱛᱮ ᱜᱮ ᱤᱧᱤᱧ ᱢᱩᱪᱟᱹᱫ ᱮᱫᱟ᱾ ᱱᱮᱠᱥᱴ ᱵᱚᱠᱛᱟ ᱞᱮᱠᱟ ᱢᱮᱱᱛᱮ, ᱦᱮᱸ? ᱪᱷᱟᱯᱟ ᱦᱚᱸ ᱞᱟᱹᱭ ᱩᱛᱟᱹᱨ ᱠᱟᱱᱟ᱾ ᱪᱷᱟᱯᱟ ᱫᱚ ᱩᱱᱤ ᱫᱚ ᱩᱯᱟᱹᱞ ᱵᱟᱦᱟ ᱪᱷᱟᱯᱟ ᱨᱮ ᱪᱟᱞᱟᱣ ᱠᱟᱱᱟ ᱱᱮᱥ ᱫᱚ᱾ ᱟᱫᱚ ᱦᱮᱸ, ᱟᱫᱚ ᱡᱟᱦᱟᱸᱴᱟᱜ ᱪᱷᱟᱯᱟ ᱨᱮᱜᱮ ᱪᱟᱞᱟᱜ, ᱦᱚᱲ ᱛᱷᱚᱲᱟ ᱤᱫᱤ ᱠᱟᱱ ᱜᱮᱭᱟ ᱦᱳ᱾ ᱦᱚᱲ ᱩᱱᱤ ᱜᱮ ᱢᱮᱱᱟᱭ ᱢᱤᱫᱴᱮᱱ ᱚᱠᱤᱢᱚᱛ ᱨᱮ ᱡᱮ ᱦᱚᱲ ᱦᱚᱯᱚᱱᱟᱜ ᱡᱟᱦᱟᱱᱟᱜ ᱨᱚᱲ ᱫᱟᱭ, ᱞᱟᱹᱲᱦᱟᱹᱭ ᱫᱟᱭ᱾ ᱟᱫᱚ ᱢᱟ ᱱᱮᱠᱥᱴ ᱵᱚᱠᱛᱟ ᱞᱮᱠᱟ ᱨᱩᱯ ᱛᱮ ᱢᱚᱱᱳᱦᱚᱨ ᱵᱟᱹᱵᱩ, ᱢᱟᱥᱮ ᱢᱤᱫ ᱵᱟᱨ ᱠᱟᱛᱷᱟ᱾ ᱛᱤᱦᱤᱧ ᱱᱚᱣᱟ ᱟᱛᱳ ᱨᱮ ᱛᱤᱦᱤᱧ ᱠᱚᱞᱮᱡᱽ ᱨᱮᱱ ᱫᱟᱫᱟ ᱛᱟᱠᱚ ᱠᱚ ᱦᱮᱡ ᱟᱠᱟᱱ, ᱚᱠᱟ ᱫᱚ ᱞᱩᱵᱤᱱ ᱦᱮᱢᱵᱨᱚᱢ ᱵᱟᱨᱮᱛᱮ ᱯᱨᱚᱪᱟᱨ ᱞᱟᱹᱜᱤᱫ᱾ ᱟᱨ ᱱᱤᱭᱟᱹ ᱫᱚᱢ ᱫᱚ ᱟᱞᱮ ᱞᱩᱵᱤᱱ ᱦᱮᱢᱵᱨᱚᱢ ᱜᱮᱞᱮ ᱵᱷᱳᱴ ᱟᱭᱟ ᱟᱨ ᱩᱱᱤ ᱜᱮᱞᱮ ᱡᱤᱛᱟᱹᱣ ᱮᱭᱟ᱾ ᱟᱨ ᱞᱩᱵᱤᱱ ᱢᱟᱨᱟᱝᱵᱟ, ᱟᱢ ᱴᱷᱮᱱ ᱠᱷᱚᱱ ᱟᱥ ᱢᱮᱱᱟᱜᱼᱟ ᱠᱤ ᱱᱤᱭᱟᱹ ᱥᱟᱞ ᱨᱮ ᱵᱚᱞᱮ ᱟᱢᱮᱢ ᱡᱤᱛᱟᱹᱣ ᱞᱮᱱᱠᱷᱟᱱ ᱱᱤᱭᱟᱹ ᱟᱛᱳ ᱦᱮᱡ ᱠᱟᱛᱮ ᱟᱞᱮ ᱟᱛᱳ ᱨᱮ ᱵᱚᱞᱮ ᱚᱠᱟ ᱠᱚ ᱠᱟᱹᱢᱤ ᱢᱮᱱᱟᱜᱼᱟ ᱵᱚᱞᱮ ᱚᱱᱟ ᱠᱚᱢ ᱯᱩᱨᱟᱹᱣ ᱛᱟᱞᱮᱭᱟ᱾ ᱟᱞᱮ ᱟᱛᱳ ᱨᱮᱫᱚ ᱫᱟᱜ ᱠᱚ ᱟᱹᱰᱤ ᱠᱚᱥᱴᱚ ᱜᱮᱭᱟ ᱟᱨ ᱠᱩᱞᱦᱤ ᱦᱚᱸ ᱵᱟᱹᱱᱩᱜ ᱛᱟᱞᱮᱭᱟ᱾ ᱱᱤᱭᱟᱹ ᱠᱚ ᱞᱟᱹᱜᱤᱫ ᱵᱚᱞᱮ ᱟᱢ ᱴᱷᱮᱱ ᱞᱮ ᱟᱥᱚᱜ ᱠᱟᱱᱟ ᱟᱨ ᱱᱤᱭᱟᱹ ᱠᱚ ᱠᱟᱹᱢᱤ ᱡᱮᱢᱚᱱᱮᱢ ᱡᱤᱛᱟᱹᱣ ᱞᱮᱱᱠᱷᱟᱱ ᱮᱢ ᱯᱩᱨᱟᱹᱣ ᱛᱟᱞᱮᱭᱟ᱾ ᱱᱚᱣᱟ ᱜᱤᱧ ᱢᱩᱪᱟᱹᱫ ᱫᱟ ᱤᱧ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ ᱡᱮ ᱛᱤᱱᱟᱹᱜ ᱜᱟᱱ ᱥᱟᱪᱟᱭ ᱢᱮᱱᱟᱜᱼᱟ ᱱᱚᱣᱟ ᱵᱷᱤᱰᱤᱭᱳ ᱨᱮ, ᱛᱤᱱᱟᱹᱜ ᱜᱟᱱ ᱫᱚᱢ ᱢᱮᱱᱟᱜᱼᱟ ᱱᱚᱣᱟ ᱵᱷᱤᱰᱤᱭᱳ ᱨᱮ, ᱥᱮ ᱤᱧ ᱡᱟᱦᱟᱸ ᱵᱷᱤᱰᱤᱭᱳ ᱠᱚᱧ ᱵᱮᱱᱟᱣ ᱵᱟᱲᱟᱭᱟ, ᱡᱟᱦᱟᱸ ᱱᱚᱝᱠᱟᱱᱟᱜ ᱟᱯᱮᱭᱟᱜ ᱟᱯᱰᱮᱴ ᱱᱤᱭᱩᱡᱽ ᱵᱷᱤᱰᱤᱭᱳ, ᱢᱮᱱᱠᱷᱟᱱ ᱜᱟᱛᱮ ᱠᱚ, ᱮᱠᱫᱚᱢ ᱥᱟᱹᱨᱤ ᱥᱟᱹᱨᱤᱧ ᱠᱟᱛᱷᱟᱜᱼᱟ, ᱮᱠᱫᱚᱢ ᱡᱟᱦᱟᱸ ᱜᱷᱚᱴᱚᱱᱟ ᱜᱷᱚᱴᱟᱣ ᱠᱟᱱᱟ ᱱᱚᱝᱠᱟ ᱜᱤᱧ ᱞᱟᱹᱭ ᱤᱫᱤ ᱯᱮᱭᱟ᱾ ᱱᱟᱦᱟᱜ ᱤᱧᱟᱹᱜ ᱵᱮᱱᱟᱣ ᱢᱚᱱ ᱜᱚᱲᱦᱚᱱ ᱠᱟᱛᱷᱟ ᱫᱚ ᱵᱟᱝ ᱠᱟᱱᱟ, ᱴᱷᱤᱠ ᱜᱮᱭᱟ? ᱤᱧ ᱡᱟᱦᱟᱸ ᱞᱮᱠᱟ ᱵᱷᱤᱰᱤᱭᱳ ᱨᱮᱧ ᱞᱟᱹᱭ ᱠᱟᱜ ᱯᱮᱭᱟ, ᱱᱟᱦᱟᱜ ᱱᱩᱠᱩ ᱠᱚᱞᱮᱡᱽ ᱨᱮᱱ ᱯᱟᱹᱴᱷᱩᱣᱟᱹ ᱜᱤᱫᱽᱨᱟᱹ ᱡᱟᱦᱟᱸ ᱠᱟᱱᱟ ᱠᱚ, ᱱᱩᱠᱩ ᱦᱚᱸ ᱱᱚᱝᱠᱟ ᱠᱚ ᱞᱟᱹᱭᱮᱫ ᱠᱟᱱᱟ᱾ ᱱᱟᱦᱟᱜ ᱤᱧ ᱫᱚ ᱩᱱᱠᱩ ᱫᱚ ᱵᱟᱹᱧ ᱥᱤᱠᱟᱹᱣ ᱠᱟᱜ ᱠᱚᱣᱟ, ᱴᱷᱤᱠ ᱜᱮᱭᱟ? ᱟᱨ ᱤᱧ ᱫᱚ ᱥᱤᱠᱟᱹᱣ ᱫᱚ, ᱤᱧ ᱫᱚ ᱩᱱᱠᱩ ᱴᱷᱮᱱ ᱫᱚ ᱵᱟᱝ ᱤᱧ ᱪᱟᱞᱟᱣ ᱫᱟᱲᱮᱭᱟᱜᱼᱟ, ᱦᱮᱸ ᱥᱮ ᱵᱟᱝ? ᱛᱚ ᱭᱟᱨ ᱜᱟᱛᱮ ᱠᱚ, ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱜᱮᱛᱚ ᱩᱱᱠᱩ ᱦᱚᱸᱠᱚ ᱞᱟᱹᱭᱟ, ᱟᱨ ᱡᱟᱦᱟᱸ ᱜᱷᱚᱴᱚᱱᱟ ᱤᱧ ᱦᱚᱸᱧ ᱧᱮᱞ ᱧᱟᱢᱮᱫ ᱠᱟᱱᱟ, ᱚᱱᱟ ᱜᱮᱛᱚ ᱤᱧ ᱨᱚᱲᱟ᱾ ᱛᱚ ᱭᱟᱨ ᱜᱟᱛᱮ ᱠᱚ, ᱱᱤᱱᱟᱹᱜ ᱜᱟᱱ ᱧᱮᱞ ᱠᱟᱛᱮ ᱨᱮᱦᱚᱸ, ᱱᱤᱱᱟᱹᱜ ᱜᱟᱱ ᱵᱟᱲᱟᱭ ᱠᱟᱛᱮ ᱨᱮᱦᱚᱸ ᱡᱩᱫᱤ ᱵᱟᱝ ᱯᱮ ᱵᱩᱡᱷᱟᱹᱣᱟ, ᱛᱚ ᱟᱨ ᱪᱮᱫ ᱤᱧ ᱢᱮᱛᱟ ᱯᱮᱭᱟ? ᱱᱟᱦᱟᱜ ᱠᱤᱪᱷᱩ ᱜᱟᱱ ᱦᱚᱲ ᱵᱟᱯᱮ ᱵᱩᱡᱷᱟᱹᱣᱮᱫ ᱛᱟᱵᱚᱱᱟ, ᱱᱚᱣᱟ ᱵᱩᱡᱷᱟᱹᱣ ᱨᱮᱱᱟᱜ ᱪᱮᱥᱴᱟᱭ ᱛᱟᱵᱚᱱ ᱯᱮ᱾ ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾